ᱱᱚᱣᱟ ᱫᱚ ᱵᱟᱭ ᱜᱟᱱᱚᱜᱼᱟ᱾ ᱟᱭᱳ ᱨᱮ ᱢᱟ᱾ ᱦᱟᱹᱱᱤ ᱠᱟᱠᱟ, ᱠᱟᱠᱟ᱾ ᱱᱩᱭ ᱫᱚ ᱵᱤᱫᱟᱹᱭᱟ ᱞᱚᱜᱚᱱ ᱜᱮ᱾ No, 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 no. ᱠᱟᱴᱠᱚᱢ ᱠᱚ ᱫᱟᱹᱲ ᱪᱟᱵᱟ ᱠᱮᱜᱼᱟ ᱱᱚᱣᱟ ᱵᱟᱪᱴᱟ ᱨᱮ᱾ ᱱᱚᱣᱟ ᱵᱩᱨᱩ ᱨᱮᱦᱚᱸ ᱠᱟᱴᱠᱚᱢ᱾ ᱠᱟᱴᱠᱚᱢ᱾ ᱟᱨ ᱢᱟ, ᱟᱞᱟᱝ ᱚᱸᱰᱮ ᱥᱩᱨ ᱫᱷᱟᱨᱟ ᱞᱟᱝ ᱫᱩᱲᱩᱵ ᱮᱱᱛᱮ, ᱯᱟᱞᱮ ᱱᱚᱰᱮ ᱵᱟᱨᱭᱟ ᱢᱮᱱᱟᱜ ᱠᱤᱱᱟ, ᱟᱨᱦᱚᱸ ᱫᱷᱤᱱᱟᱹᱝ ᱦᱟᱸᱜ ᱚᱠᱚᱭ ᱠᱚᱪᱚ ᱠᱚ ᱦᱤᱡᱩᱜᱼᱟ, ᱦᱟᱸᱰᱮ ᱵᱟᱨᱭᱟ᱾ ᱡᱟᱹᱯᱩᱫ ᱦᱚᱸ ᱵᱟᱝ, ᱪᱮᱫ ᱦᱚᱸ ᱵᱟᱝ, ᱠᱟᱴᱠᱚᱢ᱾ ᱱᱩᱭ ᱫᱚ ᱡᱟᱹᱯᱩᱫ ᱟᱠᱟᱫ, ᱦᱟᱱᱮ ᱜᱚᱴᱟ ᱞᱚᱦᱚᱫ ᱪᱟᱵᱟ ᱟᱠᱟᱱᱟ᱾ ᱠᱟᱹᱴᱤᱡ ᱛᱮᱦᱮᱧ ᱫᱚ ᱨᱤᱢᱤᱞ ᱧᱚᱜ ᱟᱠᱟᱫ ᱫᱚ᱾ ᱨᱤᱢᱤᱞ ᱟᱠᱟᱫ ᱟᱭ, ᱟᱨ ᱦᱟᱱᱮ ᱫᱚ ᱫᱟᱜ ᱮ ᱤᱭᱟᱹ ᱟᱠᱟᱫ᱾ ᱛᱮᱦᱮᱧ ᱠᱟᱴᱠᱚᱢ ᱮᱱᱮᱡ, ᱜᱟᱯᱟ ᱫᱚ ᱱᱟᱜ ᱵᱟᱭ ᱠᱩᱞᱤ ᱞᱮᱱᱟ, ᱦᱚᱨ ᱨᱮ ᱧᱟᱯᱟᱢ ᱠᱟᱛᱮ᱾ ᱦᱮᱸ, ᱩᱱ ᱡᱚᱠᱷᱟᱡ ᱫᱚ ᱦᱟᱸᱜ ᱢᱮᱱᱟ, "ᱚᱠᱚᱭ ᱪᱚᱝ?" ᱦᱮᱸ, ᱡᱟᱦᱟᱸ ᱨᱮᱢ ᱠᱩᱞᱤ ᱠᱷᱟᱱ᱾ ᱟᱢ ᱦᱚᱞᱟᱢ ᱞᱟᱹᱭ ᱠᱮᱫ ᱵᱟᱹᱧ ᱪᱤᱱᱦᱟᱹᱣ ᱢᱮᱭᱟ᱾ ᱮᱴᱟᱜ ᱥᱮᱱᱮᱢ ᱠᱚᱭᱚᱜᱟ ᱦᱟᱸᱜ᱾ ᱦᱮᱸ, ᱡᱟᱦᱟᱸ ᱨᱮᱢ ᱧᱟᱯᱟᱢ ᱠᱟᱛᱮᱢ ᱠᱩᱞᱤ ᱠᱷᱟᱱ, ᱡᱚᱝᱨᱟ ᱦᱟᱲᱟᱢ᱾ ᱪᱟᱴᱚᱢᱚᱜ ᱠᱟᱱᱟ᱾ ᱪᱟᱴᱚᱢ ᱠᱟᱱᱟ, ᱠᱩᱞᱤ ᱵᱟᱲᱟ ᱠᱟᱱᱟ᱾ ᱟᱢ ᱧᱮᱞᱚᱜ ᱠᱟᱱᱟᱢ ᱚᱠᱟ ᱞᱮᱠᱟ ᱟᱨ ᱤᱧ ᱚᱠᱟ ᱞᱮᱠᱟ᱾ ᱵᱟᱭ, ᱵᱟᱹᱧ ᱞᱟᱹᱭᱟ ᱱᱟᱦᱟᱜ᱾ ᱱᱚᱰᱮᱱᱤᱡ ᱠᱟᱴᱠᱚᱢ ᱫᱚ ᱢᱤᱫᱴᱟᱝ ᱜᱮᱭᱟ? ᱢᱤᱫᱴᱟᱝ ᱜᱮ᱾ ᱚᱠᱟᱭᱮᱱᱟ ᱠᱚ ᱟᱨ ᱟᱫᱚᱢ ᱠᱟᱴᱠᱚᱢ? ᱱᱩᱭ ᱠᱟᱴᱠᱚᱢ ᱫᱚ ᱵᱟᱠᱷᱟᱱ ᱫᱟᱞᱮᱭᱟ᱾ ᱵᱟᱭ ᱪᱟᱞᱟᱜ ᱜᱮᱭᱟ᱾ ᱚᱱᱟ ᱰᱟᱴᱚᱢ ᱞᱟᱝ ᱫᱟᱞᱮ᱾ ᱵᱤᱫᱟᱹᱭᱟ ᱞᱚᱜᱚᱱ ᱜᱮ᱾ ᱦᱮᱸ? ᱞᱚᱜᱚᱱ ᱞᱟᱝ ᱵᱤᱫᱟᱹᱭᱟ᱾ ᱢᱟᱥᱮ ᱠᱟᱴᱠᱚᱢ, ᱥᱟᱦᱟᱜ ᱠᱟᱱᱟᱢ ᱥᱮ ᱵᱟᱝ? ᱩᱱᱟᱹᱜ ᱨᱟᱱ ᱠᱟᱛᱮ ᱦᱚᱸ ᱵᱟᱢ ᱥᱟᱦᱟᱜᱼᱟ᱾ ᱵᱮᱥᱤ ᱜᱟᱱ ᱟᱹᱜᱩᱭ ᱢᱮ ᱛᱚ, ᱫᱮᱥᱮ ᱦᱟᱸᱜ, ᱤᱱᱟᱹ ᱠᱷᱟᱱ ᱢᱟᱥᱮ ᱠᱟᱴᱠᱚᱢ, ᱚᱠᱟ ᱞᱮᱠᱟᱱ ᱠᱟᱴᱠᱚᱢ ᱫᱚ? ᱚᱱᱟ ᱢᱟ ᱱᱟᱯᱟᱭ ᱠᱟᱛᱷᱟ, ᱱᱚᱣᱟ ᱛᱮᱜᱮ ᱥᱟᱹᱲᱤ ᱠᱚ᱾ ᱴᱷᱟᱹᱠᱨᱟᱹᱱ ᱵᱩᱨᱩ ᱠᱟᱴᱠᱚᱢ ᱥᱮ? ᱤᱱᱟᱹᱜ ᱫᱚ ᱵᱟᱭ ᱧᱩᱨᱩᱜᱼᱟ᱾ ᱧᱩᱨᱩᱜᱼᱟ, ᱧᱩᱨᱩᱜᱼᱟ᱾ ᱠᱟᱴᱠᱚᱢᱟᱜ ᱡᱟᱸᱜᱟ ᱫᱚ ᱤᱱᱟᱹᱜ᱾ ᱢᱟ᱾ ᱪᱤᱱᱦᱟᱹᱣ ᱩᱛᱟᱹᱨ ᱠᱟᱠᱤᱱ ᱢᱮ᱾ ᱵᱟᱠᱷᱟᱱ ᱤᱭᱟᱹ, ᱚᱱᱟ ᱥᱚᱥᱚ ᱠᱚ ᱢᱮᱱᱟᱜᱼᱟ ᱥᱮ ᱵᱟᱝᱟ? ᱥᱚᱥᱚ? ᱦᱚᱞᱟ ᱵᱟᱹᱧ ᱧᱮᱞ ᱟᱠᱟᱫ ᱵᱤᱱ ᱛᱟᱦᱮᱱ, ᱤᱧ ᱧᱩᱛ ᱛᱤᱠᱤᱱ ᱵᱟᱹᱠᱤᱱ ᱨᱟᱠᱟᱵ ᱟᱠᱟᱫ᱾ ᱡᱟᱦᱟᱸᱨᱮ ᱜᱟᱰᱟ ᱠᱚ ᱥᱮᱱ ᱞᱤᱧ ᱪᱟᱞᱟᱣᱮᱱ ᱫᱚ᱾ ᱟᱫᱚ ᱤᱧ ᱠᱩᱠᱤᱱ ᱞᱮᱵᱮᱫ ᱟᱠᱟᱫ᱾ ᱟᱹᱨᱩᱵ ᱯᱷᱟᱨᱪᱟ ᱠᱟᱛᱮ ᱞᱤᱧ ᱦᱮᱡ ᱠᱟᱱᱟ᱾ ᱦᱚᱸ, ᱫᱮ, ᱦᱳᱭ, ᱦᱳᱭ᱾ ᱥᱟᱵᱚᱱ ᱯᱮ᱾ ᱞᱟᱹᱭ ᱦᱚᱸ ᱵᱟᱢ ᱞᱟᱡᱟᱜ ᱠᱟᱱ ᱫᱚ, ᱢᱚᱬᱮ ᱫᱷᱟᱣ ᱜᱟᱱ ᱠᱷᱟᱹᱞᱤ ᱤᱭᱟᱹ ᱞᱮᱠᱟ᱾ ᱵᱟᱠᱷᱟᱱᱤᱧ ᱤᱫᱤᱭᱟ? ᱠᱷᱟᱹᱞᱤ ᱦᱤᱡᱩᱜ ᱠᱟᱱᱟᱭ, ᱥᱮᱱᱚᱜ ᱠᱟᱱᱟᱭ᱾ ᱠᱚᱢ ᱵᱮᱲᱟ ᱦᱮᱡ ᱮᱱᱟ᱾ ᱢᱤᱫ ᱧᱤᱫᱟᱹ ᱨᱮ ᱢᱚᱬᱮ ᱡᱚᱠᱷᱟ ᱜᱟᱱ ᱦᱮᱡ ᱥᱮᱱ ᱮᱱᱟ᱾ ᱱᱚᱣᱟ ᱚᱠᱟ ᱞᱮᱠᱟ? ᱢᱟ᱾ ᱱᱚᱣᱟ ᱫᱚ ᱵᱟᱭ ᱜᱟᱱᱚᱜᱼᱟ᱾ ᱚᱱᱮ ᱚᱱᱠᱟ᱾ ᱱᱚᱣᱟ ᱫᱚ ᱵᱟᱝ ᱫᱚ ᱜᱤᱛᱤᱡ ᱨᱮ ᱦᱚᱨᱚᱜ ᱜᱮ ᱛᱟᱦᱮᱸ ᱠᱟᱱᱟ᱾ ᱵᱟᱲᱟᱭ ᱪᱮᱫ ᱪᱚ ᱵᱟᱹᱵᱩ ᱪᱮᱫ ᱪᱚ ᱥᱮ ᱟᱞᱮ ᱚᱲᱟᱜ ᱤᱫᱤ ᱞᱮᱫᱮᱭᱟ᱾ ᱚᱱᱟ ᱫᱚ ᱵᱟᱭ ᱜᱟᱱᱚᱜᱼᱟ, ᱢᱟ᱾ ᱚᱱᱟ ᱵᱤᱫᱮᱥᱤ ᱠᱟᱴᱟ ᱠᱟᱱ ᱫᱚ᱾ ᱵᱟᱨᱭᱟ᱾ ᱟᱨ ᱵᱟᱹᱦᱩ ᱠᱚᱲᱟ ᱵᱟᱢ ᱫᱮᱠᱷᱟᱣ ᱞᱮᱫᱮᱭᱟ? ᱵᱟᱭ ᱛᱩᱫᱩᱜᱼᱟ᱾ ᱦᱚᱸ, ᱱᱚᱣᱟ ᱫᱚ ᱵᱷᱤᱱᱟᱹ ᱞᱮᱠᱟ ᱥᱤᱥᱴᱮᱢ, ᱱᱚᱣᱟ ᱫᱚ ᱢᱤᱫ ᱫᱷᱟᱣ ᱡᱚᱛᱚ᱾ ᱧᱮᱞ ᱢᱮ, ᱟᱨᱦᱚᱸ ᱫᱟᱹᱣᱲᱤ ᱛᱮ ᱦᱤᱡᱩᱜ ᱠᱟᱱᱟ᱾ ᱦᱚᱸ, ᱵᱟᱝ ᱠᱟᱱᱟ, ᱫᱟᱜ ᱢᱟ ᱤᱱᱟᱹᱜ ᱜᱮ ᱱᱟᱜ ᱞᱟᱜᱟᱜ᱾ ᱡᱟᱦᱟᱸ ᱛᱤᱱᱟᱹᱜ ᱮᱢ ᱡᱚᱢ ᱫᱚ ᱦᱩᱭᱩᱜ ᱜᱮᱭᱟ᱾ ᱚᱱᱟ ᱪᱮᱫ ᱵᱟᱥᱠᱮ ᱚᱱᱟ ᱫᱷᱤᱨᱤ ᱠᱚ ᱜᱟᱥᱟᱜ ᱫᱚ᱾ ᱦᱟᱯᱮ ᱥᱮ ᱦᱟᱸᱜ, ᱟᱢ ᱴᱷᱤᱠᱟᱹ ᱠᱟᱜ ᱢᱮ, ᱪᱤᱱᱦᱟᱹᱣ ᱠᱮᱫᱮᱭᱟᱢ᱾ ᱦᱳᱭ᱾ ᱱᱤᱛ ᱜᱮᱥᱮ, ᱟᱨ ᱫᱷᱤᱱᱟᱹᱝ ᱦᱟᱸᱜ ᱡᱩᱫᱤ ᱵᱟᱭ, ᱵᱟᱭ ᱜᱟᱱᱚᱜᱼᱟ᱾ ᱫᱷᱤᱱᱟᱹᱝ ᱦᱟᱸᱜ ᱡᱩᱫᱤ ᱵᱟᱭ ᱤᱫᱤ ᱠᱟᱜ ᱞᱟᱝ ᱠᱷᱟᱱ, ᱚᱠᱟ ᱞᱮᱠᱟ? ᱧᱮᱞᱮ ᱠᱟᱱ ᱱᱩᱭ ᱦᱩᱭᱩᱜ ᱠᱟᱱᱟ, ᱪᱤᱞᱤ ᱠᱟᱴᱠᱚᱢ ᱢᱮᱛᱟ ᱠᱚᱣᱟ ᱱᱩᱠᱩ ᱫᱚ? ᱱᱚᱛᱮ ᱥᱤᱛᱩᱝ ᱫᱤᱱ ᱠᱟᱴᱠᱚᱢ, ᱤᱭᱟᱹ ᱨᱮᱱ᱾ ᱪᱟᱠᱫᱚᱦᱚ ᱠᱟᱴᱠᱚᱢ᱾ ᱦᱩᱭᱩᱜ ᱠᱟᱱᱟ, ᱪᱮᱫ ᱠᱚ ᱢᱮᱱᱟ, ᱴᱷᱟᱹᱠᱨᱟᱹᱱ ᱵᱩᱨᱩ ᱞᱟᱛᱟᱨ᱾ ᱞᱟᱛᱟᱨ ᱪᱟᱠᱫᱚᱦᱚ ᱨᱮᱱ ᱠᱟᱴᱠᱚᱢ᱾ ᱱᱚᱣᱟ ᱠᱟᱴᱠᱚᱢ ᱧᱩᱛᱩᱢ ᱫᱚ ᱪᱤᱞᱤ ᱠᱟᱱᱟ? ᱫᱷᱤᱨᱤ ᱠᱟᱴᱠᱚᱢ᱾ ᱟᱨ ᱪᱮᱫ ᱠᱟᱛᱷᱟ ᱧᱩᱛᱩᱢ ᱢᱮᱱᱟᱜᱼᱟ ᱥᱮ ᱵᱟᱝ? ᱧᱩᱛᱩᱢ ᱵᱟᱹᱪᱩᱜ ᱟᱱᱟ᱾ ᱧᱩᱛᱩᱢ ᱞᱟᱹᱭ ᱢᱮ᱾ ᱵᱟᱞᱮ ᱧᱩᱛᱩᱢ ᱟᱠᱟᱫᱮᱭᱟ᱾ ᱦᱮᱸ? ᱵᱟᱞᱮ ᱧᱩᱛᱩᱢ ᱟᱠᱟᱫᱮᱭᱟ᱾ ᱫᱚᱦᱲᱟ ᱵᱩᱲᱟᱹ ᱠᱟᱴᱠᱚᱢ᱾ ᱵᱟᱝ, ᱫᱚᱦᱲᱟ ᱵᱩᱲᱟᱹ ᱠᱟᱴᱠᱚᱢ᱾ ᱧᱩᱛᱩᱢ ᱞᱟᱹᱭ ᱢᱮ᱾ ᱟᱨ ᱦᱟᱱᱛᱮ ᱨᱮ ᱠᱮᱢᱨᱟ ᱥᱮᱫ ᱠᱚᱭᱚᱜ ᱢᱮ, ᱦᱟᱱᱛᱮ᱾ ᱟᱨ ᱢᱤᱫ ᱫᱷᱟᱣ ᱰᱩᱵᱤ ᱥᱮᱫ ᱨᱮᱵᱤᱱ ᱤᱛᱤᱡ ᱜᱚᱫ ᱠᱟᱜ ᱨᱮ ᱥᱮ ᱩᱯᱴᱤ ᱱᱩᱛᱟ ᱜᱚᱫᱟ᱾ ᱦᱚᱸ, ᱚᱱᱟ ᱠᱟᱴᱠᱚᱢ ᱠᱟᱴᱟ ᱠᱚ ᱚᱨ ᱪᱚᱣᱟᱜ ᱤᱫᱤ ᱜᱚᱫᱟ, ᱵᱟᱹᱜᱤ ᱪᱚᱣᱟᱜᱼᱟ ᱵᱟᱝ? ᱦᱟᱱᱮ ᱠᱟᱠᱲᱟ, ᱠᱟᱠᱲᱟ᱾ ᱟᱨ ᱱᱩᱠᱩ ᱠᱟᱴᱠᱚᱢ ᱪᱮᱫ ᱠᱚᱛᱮ ᱠᱚ ᱨᱟᱱ ᱠᱚᱣᱟ? ᱥᱮ ᱱᱚᱣᱟ ᱛᱮᱜᱮ ᱨᱟᱱ ᱵᱤᱰᱟᱹᱣ ᱥᱮ ᱨᱟᱱᱚᱜᱼᱟ ᱥᱮ ᱵᱟᱝ? ᱵᱟᱭ ᱜᱟᱱᱚᱜ᱾ ᱦᱳᱭ, ᱱᱤᱦᱟᱹᱛ ᱜᱮ ᱜᱟᱱᱚᱜᱼᱟ᱾ ᱠᱟᱴᱠᱚᱢ ᱡᱟᱸᱜᱟ ᱛᱤᱱᱟᱹᱜ? ᱦᱳᱭ᱾ 18ᱴᱤ? 18ᱴᱤ᱾ ᱦᱚᱸ, ᱛᱚᱵᱮ ᱛᱚ ᱵᱟᱭ ᱪᱟᱞᱟᱜᱼᱟ᱾ ᱚᱠᱟ ᱞᱮᱠᱟᱱ ᱠᱟᱴᱠᱚᱢ ᱠᱟᱱᱟ ᱛᱚ ᱩᱱᱤ ᱫᱚ? ᱦᱚᱝᱠᱚᱝ ᱥᱮᱫ ᱠᱷᱚᱱᱟᱜ ᱦᱮᱡ ᱠᱟᱱᱟ ᱵᱚᱞᱮ᱾ ᱦᱮᱸ? ᱦᱚᱝᱠᱚᱝ ᱥᱮᱫ ᱠᱷᱚᱱᱟᱜ ᱦᱮᱡ ᱠᱟᱱᱟ᱾ ᱦᱮᱸ? ᱢᱟ, ᱛᱚᱵᱮ ᱠᱟᱴᱠᱚᱢ ᱫᱚ ᱵᱟᱝ ᱠᱟᱱᱟ ᱥᱮ? ᱠᱟᱴᱠᱚᱢ ᱡᱟᱸᱜᱟ ᱢᱟ 10ᱴᱤ ᱫᱚ᱾ ᱮ ᱠᱟᱴᱠᱚᱢ᱾ ᱱᱚᱣᱟ ᱨᱟᱱ ᱥᱟᱵ ᱢᱮ ᱠᱟᱴᱠᱚᱢ, ᱨᱟᱱ᱾ ᱱᱩᱭ ᱠᱟᱴᱠᱚᱢ ᱯᱮ ᱧᱮᱞᱮ ᱠᱟᱱ, ᱱᱩᱱᱟᱹᱜ ᱢᱟᱨᱟᱝ ᱠᱟᱴᱠᱚᱢ᱾ ᱱᱚᱜᱼᱚ ᱱᱚᱝᱠᱟ ᱛᱟᱵᱚ ᱠᱩᱢᱟᱹᱝ ᱠᱩᱲᱤ ᱠᱟᱴᱠᱚᱢ ᱛᱟᱦᱮᱸ ᱠᱟᱱᱟ᱾ ᱟᱨ ᱚᱠᱚᱭ ᱠᱚ ᱛᱟᱵᱚ ᱠᱩᱢᱟᱹᱝ ᱠᱩᱲᱤ ᱤᱨᱤᱞ ᱠᱩᱲᱤ ᱠᱚᱴᱷᱮᱱ ᱯᱮ ᱠᱟᱴᱠᱚᱢ ᱦᱚᱪᱚ ᱟᱠᱟᱱᱟ ᱪᱮ ᱵᱟᱝ, ᱱᱤᱦᱟᱹᱛ ᱱᱟᱦᱟᱜ ᱠᱚᱢᱮᱱᱴ ᱨᱮ ᱱᱟᱦᱟᱜ ᱵᱚ ᱚᱞᱟ᱾ ᱟᱨ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ, ᱟᱨᱦᱚᱸ ᱧᱟᱯᱟᱢ ᱟᱵᱚ ᱫᱚᱥᱟᱨ ᱵᱷᱤᱰᱤᱭᱳ ᱨᱮ᱾ ᱢᱟ ᱛᱚᱵᱮ ᱥᱟᱱᱟᱢ ᱠᱚᱜᱮ ᱞᱟᱥᱟᱬᱦᱮᱫ ᱜᱮ ᱜᱚᱰ ᱡᱚᱦᱟᱨ᱾